ᱥᱚᱨᱤ, ᱤᱭᱩᱴᱩᱵᱽ ᱞᱟᱭᱤᱵᱷ ᱨᱮ ᱥᱟᱱᱟᱢ ᱠᱚ ᱡᱚᱦᱟᱨ ᱜᱮ᱾ ᱱᱟᱥᱮ ᱡᱚᱲᱟᱜ ᱛᱟᱵᱚᱱ ᱯᱮ ᱟᱨ ᱵᱷᱤᱰᱤᱭᱳ ᱥᱮᱭᱟᱨ ᱛᱟᱵᱚᱱ ᱯᱮ᱾ ᱢᱤᱫᱴᱮᱱ ᱟᱨᱦᱚᱸ ᱱᱟᱥᱮᱭᱟᱜ ᱫᱤᱢᱟᱜᱽ ᱥᱮ ᱱᱤᱭᱟᱹ ᱢᱚᱪᱟ ᱢᱮᱱᱟᱜ ᱛᱤᱧᱟᱹ, ᱱᱤᱭᱟᱹ ᱢᱚᱪᱟ ᱟᱨ ᱫᱤᱢᱟᱜᱽ ᱟᱹᱰᱤ ᱟᱸᱴ ᱠᱟᱛᱷᱟᱧ ᱧᱮᱞ ᱴᱷᱤᱠ ᱮᱫᱟ᱾ ᱟᱫᱚ ᱚᱱᱟ ᱠᱟᱛᱷᱟᱧ ᱧᱮᱞ ᱴᱷᱤᱠ ᱠᱮᱫᱟ, ᱟᱫᱚ ᱤᱧ ᱢᱤᱫ ᱵᱟᱨ ᱠᱟᱛᱷᱟ ᱱᱤᱭᱟᱹ ᱤᱭᱩᱴᱩᱵᱽ ᱞᱟᱭᱤᱵᱷ ᱨᱮ ᱤᱧ ᱠᱟᱛᱷᱟᱧ ᱫᱚᱦᱚᱭᱮᱫᱟ᱾ ᱟᱯᱮ ᱦᱚᱸ ᱠᱚᱢᱮᱱᱴ ᱢᱟᱫᱽᱫᱷᱚᱢ ᱛᱮ ᱞᱟᱹᱭ ᱯᱮ, ᱟᱯᱮ ᱤᱧᱟᱹᱜ ᱵᱷᱤᱰᱤᱭᱳ ᱚᱠᱟ ᱠᱷᱚᱱ ᱯᱮ ᱧᱮᱞ ᱮᱫᱟ, ᱟᱨ ᱵᱷᱤᱰᱤᱭᱳ ᱡᱟᱫᱟ ᱫᱚ ᱥᱮᱭᱟᱨ ᱛᱟᱵᱚᱱ ᱯᱮ᱾ ᱵᱚᱞᱮ ᱟᱵᱚ ᱥᱚᱢᱟᱡᱽ, ᱟᱵᱚᱣᱟᱜ ᱡᱟᱹᱢᱤᱨ ᱫᱚ ᱵᱟᱝ ᱜᱚᱡ ᱩᱛᱟᱹᱨ ᱠᱟᱱ ᱛᱟᱵᱚᱱᱟ᱾ ᱟᱵᱚ ᱦᱚᱲ ᱦᱚᱯᱚᱱᱟᱜ ᱡᱟᱹᱢᱤᱨ ᱜᱚᱡ ᱟᱠᱟᱱ ᱛᱟᱵᱚᱱᱟ᱾ ᱟᱹᱰᱤ ᱫᱩᱠ ᱟᱹᱭᱠᱟᱹᱜ ᱠᱟᱱᱟ ᱱᱤᱭᱟᱹ ᱠᱟᱛᱷᱟ ᱛᱮ᱾ ᱪᱮᱠᱟᱛᱮ ᱟᱵᱚᱣᱟᱜ ᱡᱟᱹᱢᱤᱨ ᱜᱚᱡ ᱟᱠᱟᱱᱟ? ᱵᱷᱤᱰᱤᱭᱳ ᱥᱮᱭᱟᱨ ᱛᱟᱵᱚᱱ ᱯᱮ ᱟᱨ ᱦᱤᱡᱩᱜ ᱯᱮ, ᱡᱚᱲᱟᱜ ᱛᱟᱵᱚᱱ ᱯᱮ᱾ ᱵᱚᱞᱮ ᱥᱚᱢᱟᱡᱽ ᱨᱮ ᱱᱤᱝᱠᱟ ᱧᱮᱞᱚᱜ ᱠᱟᱱᱟ ᱡᱮ ᱵᱚᱞᱮ ᱟᱵᱚ ᱵᱟᱝ, ᱟᱵᱚ ᱛᱮ ᱟᱵᱚᱣᱟᱜ ᱠᱷᱩᱫᱟᱜ ᱟᱛᱳ ᱵᱚᱱ ᱵᱟᱹᱲᱤᱡ ᱮᱫᱟ᱾ ᱪᱮᱫ ᱞᱮᱠᱟ ᱵᱚᱱ ᱵᱟᱹᱲᱤᱡ ᱮᱫᱟ? ᱟᱛᱳ ᱨᱮᱱᱟᱜ, ᱟᱛᱳ ᱨᱮᱱ ᱠᱩᱲᱤ ᱜᱮᱵᱚᱱ ᱫᱚᱦᱚᱭᱮᱫ ᱠᱚᱣᱟ, ᱟᱛᱳ ᱨᱮᱱ ᱠᱩᱲᱤ ᱥᱚᱸᱜᱮ ᱫᱩᱞᱟᱹᱲ ᱦᱩᱭᱩᱜ ᱠᱟᱱᱟ᱾ ᱱᱤᱭᱟᱹ ᱱᱟᱥᱮᱭᱟᱜ ᱴᱷᱤᱠ ᱵᱟᱝ ᱟᱹᱭᱠᱟᱹᱜ ᱠᱟᱱᱟ᱾ ᱵᱚᱞᱮ ᱟᱛᱳ ᱟᱛᱳ ᱠᱩᱲᱤ ᱨᱮ ᱧᱮᱞ ᱯᱮ ᱪᱮᱫ ᱞᱮᱠᱟ ᱠᱚ ᱜᱟᱞᱢᱟᱨᱟᱣ ᱮᱫᱟ, ᱤᱧ ᱫᱚ ᱟᱹᱰᱤ ᱛᱟᱡᱩᱵ ᱤᱧ ᱟᱹᱭᱠᱟᱹᱣ ᱮᱫᱟ᱾ ᱟᱛᱳ ᱠᱩᱲᱤ ᱥᱚᱸᱜᱮ ᱜᱟᱞᱢᱟᱨᱟᱣ ᱠᱟᱛᱮ, ᱟᱪᱪᱷᱟ, ᱥᱚᱢᱟᱡᱽ ᱨᱮᱱᱟᱜ ᱜᱮ ᱵᱷᱮᱞᱩ ᱵᱟᱹᱲᱤᱡᱚᱜ ᱠᱟᱱᱟ᱾ ᱟᱛᱳ ᱨᱮᱱ ᱠᱩᱲᱤᱢ ᱫᱚᱦᱚᱭᱮᱭᱟ, ᱫᱚᱦᱚ ᱠᱟᱛᱮ ᱡᱚ ᱨᱤᱥᱛᱟ ᱠᱟᱱ, ᱚᱱᱟ ᱟᱛᱳ ᱨᱤᱥᱛᱟ ᱛᱟᱦᱮᱸ ᱠᱟᱱ, ᱚᱱᱟ ᱵᱟᱹᱲᱤᱡᱚᱜ ᱠᱟᱱᱟ᱾ ᱟᱛᱳ ᱨᱮᱱ ᱚᱠᱚᱭ ᱢᱟᱨᱟᱝ ᱵᱟ ᱦᱚᱲ ᱜᱮ ᱦᱩᱭᱩᱜ, ᱩᱱᱤ ᱦᱚᱧᱦᱟᱨᱤᱧ ᱦᱚᱲᱮ ᱦᱩᱭᱩᱜᱼᱟ᱾ ᱟᱨ ᱫᱟᱫᱟ ᱞᱮᱠᱟᱱ ᱦᱚᱲᱮ ᱦᱩᱭᱩᱜ, ᱩᱱᱤ ᱵᱟ ᱦᱚᱧᱦᱟᱨᱤᱧ ᱦᱚᱲᱮ ᱦᱩᱭᱩᱜᱼᱟ, ᱟᱛᱳ ᱨᱮ ᱠᱩᱲᱤᱢ ᱫᱚᱦᱚ ᱞᱮᱠᱷᱟᱡ᱾ ᱵᱚᱞᱮ ᱱᱤᱭᱟᱹ ᱵᱟᱝ ᱟᱛᱳ ᱨᱮᱱ ᱠᱩᱲᱤ ᱫᱚᱦᱚ ᱥᱮ ᱟᱛᱳ ᱨᱮ ᱡᱟᱶᱟᱭᱚᱜ ᱠᱟᱱᱟ ᱠᱚ ᱠᱩᱲᱤ ᱠᱚ, ᱱᱤᱭᱟᱹ ᱠᱚ ᱠᱟᱹᱦᱤ ᱱᱟ ᱠᱟᱹᱦᱤ ᱴᱷᱤᱠ ᱵᱟᱝ ᱦᱩᱭᱩᱜ ᱠᱟᱱᱟ᱾ ᱵᱷᱤᱰᱤᱭᱳ ᱥᱮᱭᱟᱨ ᱛᱟᱵᱚᱱ ᱯᱮ, ᱱᱟᱥᱮ ᱡᱟᱹᱨᱩᱨᱤ ᱜᱟᱞᱢᱟᱨᱟᱣ ᱦᱮᱱᱟᱜ ᱛᱟᱵᱚᱱᱟ᱾ ᱱᱤᱭᱟᱹ ᱡᱮ ᱟᱵᱚᱣᱟᱜ ᱥᱚᱢᱟᱡᱽ ᱨᱮ ᱠᱮᱱᱥᱟᱨ ᱢᱮᱱᱟᱜᱼᱟ, ᱟᱹᱰᱤ ᱞᱟᱹᱴᱩ ᱠᱮᱱᱥᱟᱨ ᱠᱟᱱ ᱛᱟᱵᱚᱱᱟ᱾ ᱟᱛᱳ ᱨᱮᱱ ᱠᱩᱲᱤ ᱵᱚᱱ ᱫᱚᱦᱚᱭᱮᱫ ᱠᱚᱣᱟ, ᱟᱛᱳ ᱨᱮᱱ ᱠᱩᱲᱤ ᱦᱚᱸᱠᱚ ᱡᱟᱶᱟᱭᱚᱜ ᱠᱟᱱᱟ᱾ ᱱᱤᱭᱟᱹ ᱫᱚ ᱦᱟᱨᱮᱠ ᱟᱛᱳ ᱨᱮᱜᱮ ᱧᱮᱞ ᱧᱟᱢ ᱮᱫᱟ, ᱢᱤᱫ ᱟᱛᱳ ᱨᱮᱫᱚ ᱵᱟᱹᱱᱩᱜᱼᱟ᱾ ᱞᱮᱠᱤᱱ ᱱᱤᱭᱟᱹ ᱠᱟᱛᱷᱟ ᱚᱠᱚᱭ ᱦᱚᱸ ᱵᱟᱠᱚ ᱩᱴᱠᱟᱹᱣ ᱮᱫᱟ᱾ ᱟᱹᱰᱤ ᱫᱩᱠ ᱟᱹᱭᱠᱟᱹᱜ ᱠᱟᱱᱟ ᱡᱮ ᱟᱵᱚ ᱠᱟᱛᱷᱟ ᱡᱟᱦᱟᱱᱟᱜ ᱥᱚᱢᱟᱡᱽ ᱨᱮᱵᱚᱱ ᱛᱟᱦᱮᱱ ᱠᱟᱱᱟ, ᱥᱚᱢᱟᱡᱽ ᱨᱮᱱᱟᱜ ᱠᱟᱛᱷᱟ ᱵᱚᱱ ᱧᱮᱞ ᱧᱟᱢ ᱮᱫᱟ᱾ ᱟᱛᱳ ᱨᱮᱱ ᱦᱚᱲ ᱜᱮ, ᱟᱛᱳ ᱨᱮᱱ ᱢᱟᱨᱟᱝᱵᱟ, ᱠᱩᱢᱟᱹᱝ, ᱛᱟᱞᱟᱵᱟ, ᱛᱟᱞᱟᱜᱚ, ᱥᱟᱹᱭᱞᱟᱹᱵᱟ, ᱥᱟᱹᱭᱞᱟᱹᱜᱚ, ᱱᱩᱠᱩ ᱠᱚᱨᱮ ᱠᱩᱲᱤ ᱠᱚᱵᱚᱱ ᱫᱚᱦᱚᱭᱮᱫ ᱠᱚᱣᱟ᱾ ᱟᱛᱳ ᱟᱛᱳ ᱨᱮᱠᱚ ᱡᱟᱶᱟᱭᱚᱜ ᱠᱟᱱᱟ, ᱟᱛᱳ ᱟᱛᱳ ᱨᱮᱠᱚ ᱦᱚᱲ ᱠᱚᱲᱟ ᱦᱚᱸᱠᱚ ᱫᱚᱦᱚᱭᱮᱫ ᱠᱚᱣᱟ᱾ ᱱᱤᱭᱟᱹ ᱠᱟᱹᱦᱤ ᱱᱟ ᱠᱟᱹᱦᱤ ᱴᱷᱤᱠ ᱵᱟᱝ ᱟᱹᱭᱠᱟᱹᱜ ᱠᱟᱱᱟ᱾ ᱟᱯᱮ ᱜᱩᱱᱟᱹᱱᱚᱜ ᱛᱟᱵᱚᱱ ᱯᱮ, ᱱᱤᱭᱟᱹ ᱠᱚ ᱪᱮᱫ ᱠᱚ ᱱᱩᱠᱥᱟᱱ ᱦᱩᱭᱩᱜ ᱠᱟᱱᱟ? ᱟᱛᱳ ᱨᱮᱱ ᱠᱩᱲᱤ ᱯᱮ ᱫᱚᱦᱚᱭᱮᱫ ᱠᱚᱣᱟ ᱥᱮ ᱩᱱᱠᱩ ᱠᱩᱲᱤ ᱦᱚᱸ ᱟᱛᱳ ᱨᱮᱠᱚ ᱡᱟᱶᱟᱭᱚᱜ ᱠᱟᱱᱟ, ᱵᱟᱰᱟᱭ ᱪᱮᱫ ᱠᱚ ᱱᱩᱠᱥᱟᱱ ᱦᱩᱭᱩᱜ ᱠᱟᱱ ᱛᱟᱯᱮᱭᱟ? ᱢᱤᱫ ᱢᱟ ᱟᱢ ᱪᱟᱞᱟᱣ ᱠᱟᱛᱮ ᱟᱛᱳ ᱨᱮᱢ ᱵᱟᱹᱦᱩ ᱡᱚᱝᱚᱜᱼᱟ ᱥᱮ ᱟᱛᱳ ᱨᱮᱢ ᱡᱟᱶᱟᱭᱚᱜᱼᱟ, ᱟᱢᱟᱜ ᱠᱳᱭ ᱥᱚᱢᱢᱟᱱ ᱵᱟᱝ ᱛᱟᱦᱮᱱ ᱛᱟᱢᱟ᱾ ᱪᱮᱫ ᱥᱚᱢᱢᱟᱱᱮᱭᱟ? ᱟᱛᱳ ᱨᱮ ᱠᱩᱰᱟᱹᱢ ᱚᱲᱟᱜ ᱨᱮ, ᱠᱩᱰᱟᱹᱢ ᱟᱲᱮ ᱨᱮᱢᱟ ᱡᱟᱶᱟᱭ ᱠᱚᱲᱟ ᱜᱮ ᱦᱮᱱᱟᱭ ᱛᱟᱞᱮ, ᱥᱮ ᱠᱩᱰᱟᱹᱢ ᱨᱮᱢᱟ ᱱᱟᱹᱭᱦᱟᱹᱨ ᱜᱮ ᱢᱮᱱᱟᱜ ᱛᱤᱧ, ᱱᱤᱝᱠᱟᱱ ᱱᱤᱝᱠᱟᱱ ᱜᱩᱱᱟᱹᱱ ᱦᱤᱡᱩᱜ ᱠᱟᱱᱟ᱾ ᱟᱨ ᱩᱱᱟᱹᱜ ᱵᱷᱮᱞᱩ ᱦᱚᱸᱠᱚ ᱵᱷᱮᱞᱩ ᱟᱢᱟ᱾ ᱟᱢ ᱜᱩᱱᱟᱹᱱᱚᱜ ᱯᱮ, ᱱᱤᱛᱚᱜ ᱟᱜᱟᱨ ᱟᱯᱮ ᱨᱮᱱ ᱜᱤᱫᱽᱨᱟᱹ ᱠᱚ ᱦᱩᱭᱩᱜ ᱠᱟᱱᱟ, ᱢᱟᱱ ᱞᱤᱭᱟ ᱡᱟᱭ ᱮᱠᱡᱟᱢᱯᱚᱞ, ᱛᱤᱱᱟᱹᱜ ᱫᱩᱠ ᱠᱟᱛᱷᱟ ᱠᱟᱱᱟ, ᱛᱤᱱᱟᱹᱜ ᱫᱩᱠ ᱠᱟᱛᱷᱟ ᱠᱟᱱᱟ᱾ ᱟᱛᱳ ᱨᱮᱱ ᱜᱮ ᱮᱱᱛᱮ, ᱟᱛᱳ ᱨᱮᱱ ᱠᱚᱲᱟ ᱜᱮ, ᱟᱛᱳ ᱨᱮᱱ ᱠᱩᱲᱤ ᱜᱮ ᱢᱤᱫ ᱴᱷᱮᱡᱚᱜ ᱠᱟᱱᱟ ᱠᱤ, ᱢᱤᱫ ᱴᱷᱮᱡ ᱠᱟᱛᱮ ᱟᱜᱟᱨ ᱜᱤᱫᱽᱨᱟᱹ ᱠᱤᱱ ᱦᱩᱭᱩᱜ ᱠᱟᱱ ᱠᱷᱟᱡ, ᱜᱤᱫᱽᱨᱟᱹ ᱠᱚ ᱦᱩᱭᱩᱜ ᱠᱟᱱ ᱠᱷᱟᱡ, ᱛᱚᱵᱮ ᱪᱮᱫ ᱦᱩᱭᱩᱜ ᱠᱟᱱᱟ? ᱛᱟᱭᱱᱚᱢ ᱛᱮ ᱩᱱᱤ ᱜᱤᱫᱽᱨᱟᱹᱣᱟᱜ ᱡᱚ ᱵᱷᱚᱵᱤᱥ ᱠᱟᱞ, ᱩᱱᱤᱭᱟᱜ ᱵᱟᱝ ᱫᱚ ᱢᱟᱢᱟ ᱚᱲᱟᱜ ᱮ ᱧᱮᱞ ᱧᱟᱢ ᱫᱟᱲᱮᱭᱟᱜᱼᱟ, ᱵᱟᱝ ᱫᱚ ᱞᱟᱹᱴᱩ ᱜᱚ ᱞᱟᱹᱴᱩ ᱵᱟ ᱚᱲᱟᱜ ᱮ ᱧᱮᱞ ᱧᱟᱢ ᱫᱟᱲᱮᱭᱟᱜᱼᱟ᱾ ᱪᱮᱫᱟᱜ ᱩᱱᱤ ᱢᱟ ᱟᱛᱳ ᱨᱮᱜᱮ ᱢᱮᱱᱟᱜ ᱛᱟᱭ ᱱᱟᱹᱭᱦᱟᱹᱨ ᱢᱟ᱾ ᱪᱮᱫ ᱮ ᱧᱮᱞ ᱧᱟᱢᱟ ᱩᱱᱤ ᱫᱚ? ᱟᱨ ᱡᱚ ᱜᱤᱫᱽᱨᱟᱹᱣᱟᱜ ᱡᱚ ᱠᱷᱚᱣᱟᱭᱤᱥ ᱛᱟᱦᱮᱱ ᱠᱟᱱᱟ, ᱤᱧ ᱢᱟᱢᱟ ᱚᱲᱟᱜ ᱤᱧ ᱪᱟᱞᱟᱜᱼᱟ, ᱢᱟᱢᱟ ᱚᱲᱟᱜ ᱤᱧ ᱪᱟᱞᱟᱜᱼᱟ, ᱱᱤᱭᱟᱹ ᱫᱚ ᱪᱟᱵᱟ ᱩᱛᱟᱹᱨᱚᱜ ᱠᱟᱱ ᱛᱟᱠᱚᱣᱟ᱾ ᱱᱤᱛᱚᱜ ᱜᱤᱫᱽᱨᱟᱹᱢ ᱟᱸᱡᱚᱢ ᱠᱟᱜ ᱠᱚᱣᱟ, ᱚᱠᱟᱢ ᱪᱟᱞᱟᱜ ᱠᱟᱱᱟ? ᱢᱟᱢᱟ ᱚᱲᱟᱜ ᱞᱮ ᱪᱟᱞᱟᱜ ᱠᱟᱱᱟ, ᱢᱟᱢᱟ ᱚᱲᱟᱜ ᱞᱮ ᱪᱟᱞᱟᱜ ᱠᱟᱱᱟ᱾ ᱱᱤᱛᱚᱜ ᱟᱜᱟᱨ ᱟᱛᱳ ᱨᱮᱱ ᱜᱮ ᱟᱢᱮᱢ ᱫᱚᱦᱚ ᱞᱮᱠᱷᱟᱡ, ᱟᱛᱳ ᱨᱮᱱ ᱠᱩᱲᱤ ᱡᱟᱶᱟᱭ ᱞᱮᱱᱠᱷᱟᱱ, ᱟᱛᱳ ᱨᱮᱱ ᱠᱷᱟᱡ ᱜᱤᱫᱽᱨᱟᱹ ᱠᱚ ᱦᱩᱭ ᱞᱮᱱᱠᱷᱟᱱ, ᱛᱟᱭᱱᱚᱢ ᱛᱮ ᱩᱱᱤ ᱢᱮᱱ ᱫᱟᱲᱮᱭᱟᱜᱼᱟ, ᱜᱤᱫᱽᱨᱟᱹ ᱢᱟᱢᱟ ᱚᱲᱟᱜ ᱤᱧ ᱪᱟᱞᱟᱜᱼᱟ᱾ ᱵᱚᱞᱮ ᱜᱤᱫᱽᱨᱟᱹᱣᱟᱜ ᱡᱮ ᱠᱷᱚᱣᱟᱭᱤᱥ ᱛᱟᱦᱮᱱ ᱠᱟᱱᱟ, ᱚᱱᱟ ᱯᱮᱨᱮᱡ ᱟᱠᱚᱣᱟ᱾ ᱟᱯᱮ ᱢᱟ 5-10 ᱢᱤᱱᱤᱴ ᱨᱮᱱᱟᱜ ᱢᱟᱡᱟ ᱦᱟᱛᱟᱣ ᱠᱟᱛᱮ ᱢᱟ ᱜᱤᱫᱽᱨᱟᱹ ᱯᱮ ᱡᱟᱱᱟᱢᱮᱫ ᱠᱚᱣᱟ, ᱞᱮᱠᱤᱱ ᱡᱚ ᱦᱤᱡᱩᱜ ᱠᱟᱱ ᱵᱷᱚᱵᱤᱥᱥᱚᱛ ᱯᱮ ᱵᱟᱹᱲᱤᱡ ᱩᱛᱟᱹᱨ ᱮᱫᱟ᱾ ᱱᱤᱭᱟᱹ ᱵᱩᱡᱷᱟᱹᱣ ᱡᱚᱨᱩᱨᱤ ᱠᱟᱱᱟ᱾ ᱱᱤᱭᱟᱹ ᱡᱟᱹᱱᱤᱡ ᱢᱤᱫᱴᱮᱱ ᱵᱟᱨᱟ, ᱢᱤᱫᱴᱮᱱ ᱦᱚᱲ ᱦᱚᱸ ᱵᱟᱠᱚ ᱥᱮᱭᱟᱨᱟ ᱦᱟᱸᱜ, ᱵᱟᱠᱚ ᱤᱭᱟᱹᱭᱟ, ᱠᱚᱢᱮᱱᱴ ᱦᱟᱸᱜ, ᱵᱟᱠᱚ ᱥᱮᱭᱟᱨᱟ ᱱᱤᱭᱟᱹ ᱡᱮᱧ ᱨᱚᱲᱮᱫ ᱠᱟᱱ ᱠᱟᱛᱷᱟ᱾ ᱟᱛᱳ ᱨᱮᱜᱮ ᱠᱩᱲᱤ ᱠᱚ ᱡᱟᱶᱟᱭᱚᱜᱼᱟ, ᱟᱛᱳ ᱨᱮᱜᱮ ᱠᱩᱲᱤ ᱵᱟᱹᱦᱩ ᱡᱚᱝᱚᱜᱼᱟ ᱠᱚ ᱠᱚᱲᱟ ᱦᱚᱸ᱾ ᱱᱤᱭᱟᱹ ᱠᱟᱹᱦᱤ ᱱᱟ ᱠᱟᱹᱦᱤ ᱴᱷᱤᱠ ᱵᱟᱝ ᱟᱹᱭᱠᱟᱹᱜ ᱠᱟᱱᱟ᱾ ᱟᱫᱚ ᱱᱤᱭᱟᱹ ᱟᱵᱚ ᱜᱩᱱᱟᱹᱱ ᱫᱚᱨᱠᱟᱨ, ᱟᱵᱚᱣᱟᱜ ᱡᱟᱹᱢᱤᱨ ᱠᱟᱱ ᱢᱟᱵᱚᱱ ᱡᱤᱣᱮᱫᱟ ᱵᱚᱱ, ᱟᱹᱛᱩᱜ ᱠᱟᱱᱟ ᱦᱟᱱᱟ ᱟᱹᱛᱩ, ᱱᱤᱭᱟᱹ ᱟᱹᱛᱩ, ᱮᱴᱟᱜ ᱟᱹᱛᱩ ᱨᱮ, ᱢᱤᱫ ᱟᱹᱛᱩ ᱪᱷᱳᱲ ᱠᱟᱛᱮ ᱮᱴᱟᱜ ᱟᱹᱛᱩ ᱨᱮᱱ ᱠᱩᱲᱤ ᱫᱚᱦᱚᱭᱮᱢ ᱵᱷᱟᱭ, ᱴᱷᱤᱠᱚᱜᱼᱟ᱾ ᱞᱮᱠᱤᱱ ᱟᱢ ᱢᱤᱫ ᱟᱹᱛᱩ ᱨᱮᱱ ᱠᱩᱲᱤ ᱜᱮ, ᱢᱤᱫ ᱟᱹᱛᱩ ᱨᱮᱱ ᱠᱚᱲᱟ ᱜᱮᱢ ᱫᱚᱦᱚᱜᱼᱟ, ᱟᱹᱛᱩ ᱟᱹᱛᱩ ᱨᱮᱜᱮᱢ ᱫᱚᱦᱚᱜᱼᱟ, ᱱᱤᱭᱟᱹ ᱠᱟᱹᱦᱤ ᱱᱟ ᱴᱷᱤᱠ ᱵᱟᱝ ᱛᱟᱦᱮᱱ ᱠᱟᱱᱟ᱾ ᱟᱡᱤᱵ ᱠᱟᱛᱷᱟ ᱠᱟᱱᱟ ᱵᱚᱞᱮ, ᱟᱵᱚᱣᱟᱜ ᱡᱚ ᱨᱤᱥᱛᱟ ᱠᱟᱱᱟ, ᱡᱚ ᱟᱹᱛᱩ ᱨᱤᱥᱛᱟ ᱛᱟᱦᱮᱱ ᱠᱟᱱᱟ, ᱚᱱᱟ ᱵᱚᱱ ᱵᱟᱹᱲᱤᱡ ᱮᱫᱟ᱾ ᱪᱮᱫ ᱮᱢ ᱢᱮᱱᱟ, ᱟᱵᱚ ᱦᱚᱲ ᱫᱚ ᱥᱟᱱᱟᱢ ᱡᱟᱹᱢᱤᱨ ᱜᱚᱡ ᱠᱟᱱ ᱛᱟᱵᱚᱱᱟ, ᱡᱟᱹᱢᱤᱨ᱾ ᱱᱤᱛᱚᱜ ᱧᱮᱞᱮᱫ ᱠᱚᱣᱟ, ᱱᱤᱛᱚᱜ ᱟᱛᱳ ᱟᱛᱳ ᱠᱩᱲᱤ ᱠᱚ ᱫᱚᱦᱚᱭᱮᱫ ᱠᱚᱣᱟ, ᱚᱠᱟ ᱫᱚ ᱠᱮᱥ ᱢᱚᱠᱚᱫᱢᱟ ᱦᱩᱭᱩᱜ ᱠᱟᱱ ᱛᱟᱠᱚᱣᱟ ᱟᱛᱳ ᱨᱮᱱ ᱜᱮ, ᱯᱷᱟᱞᱱᱟ ᱴᱤᱢᱠᱟ, ᱦᱟᱹᱱᱤ ᱫᱚᱦᱚ ᱠᱮᱫᱮᱭᱟ, ᱦᱟᱹᱱᱤ ᱠᱩᱲᱤ ᱟᱹᱛᱠᱤᱨ ᱠᱮᱫᱮᱭᱟ, ᱱᱩᱭ ᱠᱩᱲᱤ ᱟᱹᱛᱠᱤᱨ ᱠᱮᱫᱮᱭᱟ, ᱟᱛᱳ ᱨᱮᱱ ᱜᱮ᱾ ᱱᱤᱭᱟᱹ ᱴᱷᱤᱠ ᱵᱟᱝ ᱟᱹᱭᱠᱟᱹᱜ᱾ ᱠᱟᱹᱦᱤ ᱱᱟ ᱠᱟᱹᱦᱤ ᱟᱵᱚᱣᱟᱜ ᱥᱚᱢᱟᱡᱽ ᱜᱮ ᱵᱟᱹᱲᱤᱡᱚᱜ ᱠᱟᱱᱟ ᱱᱤᱭᱟᱹᱛᱮ᱾ ᱱᱤᱛᱚᱜ ᱯᱨᱚᱛᱮᱠ ᱟᱛᱳ ᱨᱮ ᱱᱚᱝᱠᱟ ᱢᱮᱱᱟᱜᱼᱟ, ᱟᱛᱳ ᱟᱛᱳ ᱨᱮᱱ ᱠᱩᱲᱤ ᱠᱚ ᱫᱚᱦᱚᱭᱮᱫ ᱠᱚᱣᱟ, ᱟᱛᱳ ᱟᱛᱳ ᱠᱩᱲᱤ ᱠᱚ ᱡᱟᱶᱟᱭᱚᱜ ᱠᱟᱱᱟ ᱟᱛᱳ ᱨᱮᱜᱮ᱾ ᱟᱫᱚ ᱪᱮᱫ ᱢᱚᱠᱥᱚᱫ ᱛᱮ ᱱᱤᱭᱟᱹ ᱠᱚ ᱠᱟᱹᱢᱤ ᱠᱟᱱᱟ, ᱵᱩᱡᱷᱟᱹᱣ ᱵᱟᱝ ᱧᱟᱢᱚᱜ ᱠᱟᱱᱟ᱾ ᱟᱛᱳ ᱟᱛᱳ ᱦᱚᱸ ᱥᱚᱸᱜᱮ ᱛᱮ ᱵᱟᱹᱲᱤᱡᱚᱜ ᱠᱟᱱᱟ, ᱟᱠᱚᱣᱟᱜ ᱨᱤᱥᱛᱮ ᱦᱚᱸᱠᱚ ᱵᱟᱹᱲᱤᱡ ᱮᱫ ᱛᱟᱠᱚᱣᱟ᱾ ᱪᱮᱫ ᱵᱷᱮᱞᱩ ᱵᱟᱝ ᱛᱟᱦᱮᱱ ᱛᱟᱢᱟ, ᱟᱢ ᱫᱚ ᱛᱟᱦᱮᱱ ᱜᱮᱭᱟᱢ ᱥᱚᱢᱟᱡᱽ ᱨᱮ, ᱠᱳᱭ ᱤᱭᱟᱹ ᱵᱟᱹᱱᱩᱜᱼᱟ, ᱴᱷᱤᱠ ᱜᱮᱭᱟ, ᱟᱢᱟᱜ ᱠᱳᱱᱳ ᱵᱷᱮᱞᱩ ᱵᱟᱹᱱᱩᱜᱼᱟ᱾ ᱡᱟᱢ ᱛᱟᱦᱮᱱ ᱠᱟᱱ ᱠᱷᱟᱡ ᱥᱚᱢᱟᱡᱽ ᱨᱮ, ᱟᱛᱳ ᱨᱮᱢ ᱵᱟᱹᱦᱩ ᱧᱚᱜ ᱠᱟᱱ ᱠᱷᱟᱡ, ᱟᱛᱳ ᱨᱮᱜᱮᱢ ᱡᱟᱶᱟᱭᱚᱜ ᱠᱟᱱ ᱠᱷᱟᱡ ᱫᱚ ᱟᱢᱟᱜ ᱪᱮᱫ ᱚᱠᱟᱛ? ᱟᱨ ᱮᱴᱟᱜ ᱟᱛᱳ ᱨᱮᱢ ᱵᱟᱹᱦᱩ ᱧᱚᱜ ᱠᱟᱱ ᱠᱷᱟᱡ ᱫᱚ ᱚᱱᱟ ᱨᱮ ᱱᱟᱥᱮ ᱟᱢ ᱨᱮᱥᱯᱮᱠᱴ ᱦᱚᱸᱢ ᱧᱟᱢᱟ, ᱤᱡᱽᱡᱚᱛ ᱦᱚᱸᱢ ᱧᱟᱢᱟ, ᱢᱟᱱ ᱥᱚᱱᱢᱟᱱ ᱦᱚᱸᱢ ᱧᱟᱢᱟ᱾ ᱟᱛᱳ ᱨᱮ ᱪᱮᱫ ᱢᱟᱱ ᱥᱚᱱᱢᱟᱱ ᱫᱚ ᱧᱟᱢᱟ ᱟᱢ? ᱟᱛᱳ ᱨᱮᱫᱚ 1% ᱦᱚᱸ ᱢᱟᱱ ᱥᱚᱱᱢᱟᱱ ᱵᱟᱢ ᱧᱟᱢᱟ᱾ ᱵᱚᱞᱮ ᱟᱢ ᱦᱚᱸᱢ ᱢᱮᱱ ᱠᱮᱫᱟ, "ᱤᱧ ᱱᱟᱹᱭᱦᱟᱹᱨᱤᱧ ᱪᱟᱞᱟᱜ ᱠᱟᱱᱟ ᱭᱟ᱾" ᱟᱜᱟᱨ ᱡᱟᱦᱟᱸ ᱵᱟᱝᱛᱮ ᱮᱴᱟᱜ ᱟᱛᱳ ᱨᱮᱢ ᱵᱟᱹᱦᱩ ᱠᱟᱣᱱ ᱠᱷᱟᱡ ᱭᱟ ᱱᱟᱹᱭᱦᱟᱹᱨ ᱡᱚᱝ ᱠᱟᱣᱱ ᱠᱷᱟᱡ ᱫᱚ, "ᱤᱧ ᱱᱟᱹᱭᱦᱟᱹᱨᱤᱧ ᱪᱟᱞᱟᱜ ᱠᱟᱱᱟ" ᱯᱷᱤᱴ ᱯᱷᱟᱴ ᱠᱟᱛᱮᱫ᱾ ᱟᱨ ᱟᱛᱳ ᱨᱮᱢ ᱱᱟᱹᱭᱦᱟᱹᱨ ᱡᱚᱝ ᱠᱷᱟᱡ ᱫᱚ ᱪᱮᱫ ᱯᱷᱤᱴ ᱯᱷᱟᱴ ᱮᱢ ᱪᱟᱞᱟᱣ ᱫᱟᱲᱮᱭᱟᱜᱼᱟ? ᱦᱟᱸᱰᱮ ᱡᱤᱞ ᱩᱛᱩᱜ ᱠᱷᱟᱡ ᱚᱸᱰᱮ ᱡᱚᱢ ᱢᱮ, ᱱᱚᱸᱰᱮ ᱡᱤᱞ ᱩᱛᱩᱜ ᱠᱷᱟᱡ ᱱᱚᱸᱰᱮ ᱡᱚᱢ ᱢᱮ᱾ ᱱᱟᱹᱭᱦᱟᱹᱨ ᱨᱮ ᱮᱱᱛᱮ ᱟᱛᱳ ᱨᱮ, ᱟᱛᱳ ᱨᱮᱱᱟᱜ ᱱᱟᱹᱭᱦᱟᱹᱨ ᱨᱮ ᱡᱤᱞ ᱩᱛᱩᱜ ᱠᱷᱟᱡ ᱫᱚ ᱟᱢ ᱱᱟᱹᱭᱦᱟᱹᱨ ᱨᱮᱱᱟᱜ ᱡᱤᱞ ᱡᱚᱢ ᱢᱮ᱾ ᱟᱨ ᱟᱢᱟᱜ ᱚᱲᱟᱜ ᱨᱮ ᱩᱛᱩᱜ ᱠᱟᱱ ᱠᱷᱟᱡ ᱫᱚ ᱩᱱᱠᱩ ᱨᱮᱱ ᱠᱚ ᱦᱤᱡᱩᱜᱼᱟ, ᱛᱟᱦᱚᱞᱮ ᱡᱟᱶᱟᱭ ᱠᱚᱲᱟᱭ ᱩᱛᱩ ᱠᱟᱫᱟ, ᱫᱮᱞᱟ ᱵᱚᱱ ᱡᱚᱢ ᱠᱟᱜ ᱞᱮᱜᱮ᱾ ᱱᱤᱭᱟᱹ ᱱᱟᱥᱮᱭᱟᱜ ᱤᱭᱟᱹ ᱢᱤᱫᱴᱮᱱ, ᱟᱨ ᱵᱚᱞᱮ ᱢᱤᱫᱴᱮᱱ ᱵᱟᱧᱪᱟᱜ ᱠᱟᱱᱟ ᱵᱚᱞᱮ ᱠᱟᱨᱟᱭᱟ ᱠᱷᱚᱡ ᱡᱟᱦᱟᱱᱟᱜ ᱵᱟᱝ, ᱟᱛᱳ ᱨᱮᱢ ᱱᱟᱹᱭᱦᱟᱹᱨ ᱡᱚᱝᱟᱜ ᱠᱷᱟᱡ ᱫᱚ ᱤᱱᱟᱹ ᱯᱷᱟᱭᱫᱟ ᱢᱮᱱᱟᱜᱼᱟ ᱱᱟᱥᱮᱭᱟᱜ, ᱵᱚᱞᱮ ᱵᱟᱝ ᱫᱚ ᱵᱷᱟᱲᱟ ᱞᱟᱜᱟᱣ ᱟᱢᱟ, ᱵᱟᱝ ᱫᱚ ᱴᱟᱠᱟ ᱞᱟᱜᱟᱣ ᱟᱢᱟ, ᱛᱟᱲᱟᱢ ᱛᱮ ᱪᱟᱞᱟᱜ ᱢᱮ ᱵᱟᱨ ᱰᱮᱜᱽ ᱟᱨ ᱛᱟᱲᱟᱢ ᱛᱮ ᱨᱩᱣᱟᱹᱲ ᱦᱤᱡᱩᱜ ᱢᱮ ᱵᱟᱨ ᱰᱮᱜᱽ᱾ ᱤᱱᱟᱹ ᱯᱷᱟᱭᱫᱟ ᱢᱮᱱᱟᱜᱼᱟ, ᱵᱚᱞᱮ ᱯᱚᱭᱥᱟ 1 ᱴᱟᱠᱟ ᱦᱚᱸ ᱵᱟᱝ ᱞᱟᱜᱟᱜᱼᱟ᱾ ᱞᱮᱠᱤᱱ ᱡᱚ ᱟᱢᱟᱜ ᱥᱚᱢᱟᱡᱽ ᱠᱟᱱ, ᱟᱢᱨᱮᱱ ᱜᱤᱫᱽᱨᱟᱹᱣᱟᱜ ᱵᱷᱚᱵᱤᱥ ᱠᱟᱱ, ᱟᱢ ᱵᱟᱹᱲᱤᱡ ᱮᱫᱟ᱾ ᱱᱤᱭᱟᱹ ᱠᱟᱹᱦᱤ ᱱᱟ ᱠᱟᱹᱦᱤ ᱴᱷᱤᱠ ᱵᱟᱝ ᱟᱹᱭᱠᱟᱹᱜ ᱠᱟᱱᱟ᱾ ᱥᱮ ᱥᱩᱫᱷᱟᱹᱨᱚᱜ ᱛᱟᱵᱚᱱ ᱯᱮ ᱵᱚᱭᱦᱟ᱾ ᱟᱛᱳ ᱨᱮᱜᱮ ᱵᱟᱹᱦᱩ ᱡᱚᱝᱚᱜ, ᱟᱛᱳ ᱨᱮᱜᱮ ᱡᱟᱶᱟᱭᱚᱜ ᱠᱩᱲᱤ ᱠᱚ, ᱱᱤᱭᱟᱹ ᱫᱚ ᱵᱟᱝ ᱴᱷᱤᱠᱚᱜ ᱠᱟᱱᱟ᱾ ᱪᱮᱫ ᱵᱟᱝ ᱴᱷᱤᱠᱚᱜ ᱠᱟᱱᱟ? ᱟᱨᱮ ᱫᱩᱞᱟᱹᱲ ᱫᱩᱯᱩᱞᱟᱹᱲ ᱦᱚᱸ ᱱᱟᱥᱮᱭᱟᱜ ᱠᱟᱹᱦᱤ ᱱᱟ ᱠᱟᱹᱦᱤ ᱥᱳᱪ ᱠᱮ ᱫᱮᱠᱷᱳ, ᱟᱢ ᱥᱳᱪ ᱠᱮ ᱫᱮᱠᱷᱳ, ᱵᱟ ᱟᱛᱳ ᱨᱮᱱ ᱠᱩᱲᱤ ᱜᱮᱢ ᱫᱩᱞᱟᱹᱲᱮᱭᱟ, ᱮᱠᱡᱟᱢᱯᱚᱞ ᱛᱮ ᱠᱩᱲᱤᱢ ᱫᱩᱞᱟᱹᱲᱮᱭᱟ, ᱭᱟ ᱪᱚᱜ ᱪᱮᱨᱮᱡ ᱦᱤᱡᱩᱜᱼᱟ, ᱱᱤᱝᱠᱟᱱᱟᱜ ᱦᱩᱭᱩᱜ ᱠᱷᱟᱡ ᱫᱚ ᱟᱢ ᱜᱩᱱᱟᱹᱱ ᱢᱮᱥᱮ, ᱩᱱᱤ ᱟᱢ ᱢᱟᱨᱟᱝ ᱵᱟ ᱨᱮᱱ ᱠᱩᱲᱤ ᱦᱩᱭᱩᱜᱼᱟ, ᱟᱢ ᱨᱮᱱ ᱠᱩᱢᱟᱹᱝ ᱨᱮᱱ ᱠᱩᱲᱤ ᱦᱩᱭᱩᱜᱼᱟ, ᱚᱱᱠᱟᱱᱟᱜ ᱠᱚ ᱪᱮ ᱪᱟᱪᱟ ᱵᱷᱟᱹᱛᱤᱡᱟ ᱞᱮᱠᱟᱛᱮ ᱦᱩᱭᱩᱜ ᱠᱟᱱᱟ, ᱡᱚ ᱨᱤᱥᱛᱟ ᱛᱟᱦᱮᱱ ᱠᱟᱱ ᱛᱟᱢᱟ, ᱟᱛᱳ ᱨᱤᱥᱛᱟ, ᱚᱱᱟ ᱵᱟᱹᱲᱤᱡᱚᱜ ᱠᱟᱱᱟ᱾ ᱚᱠᱚᱭ ᱟᱢ ᱵᱚᱭᱦᱟ ᱥᱮ ᱟᱢ ᱫᱟᱫᱟᱢ ᱢᱮᱛᱟᱭ ᱠᱟᱱ ᱛᱟᱦᱮᱸ, ᱫᱟᱫᱟᱢ ᱦᱚᱦᱚᱭᱟ, ᱩᱱᱤ ᱟᱡ ᱵᱚᱭᱦᱟ ᱠᱩᱲᱤᱢ ᱫᱚᱦᱚᱭᱮᱭᱟ, ᱛᱟᱭᱚᱢ ᱛᱮ ᱩᱱᱤ ᱵᱟᱝ ᱦᱚᱦᱚᱭᱟᱱᱤ ᱦᱩᱭᱩᱜ ᱛᱟᱢᱟ᱾ ᱩᱱᱤ ᱢᱟ ᱚᱠᱚᱭᱮᱢ ᱫᱟᱫᱟᱣᱟᱭ ᱠᱟᱱ ᱛᱟᱦᱮᱸᱫ, ᱩᱱᱤ ᱟᱢ, ᱩᱱᱤ ᱵᱚᱭᱦᱟ ᱠᱩᱲᱤ ᱜᱮᱢ ᱫᱚᱦᱚᱭᱮᱭᱟ, ᱩᱱᱤ ᱢᱟ ᱪᱤᱞᱤ ᱦᱩᱭᱩᱜᱼᱟ? ᱟᱢ ᱵᱚᱭᱦᱟ ᱵᱟ ᱦᱚᱧᱦᱟᱨᱤᱧ ᱦᱩᱭᱩᱜᱼᱟ, ᱩᱱᱤ ᱟᱡ ᱵᱟ ᱦᱩᱭᱩᱜᱼᱟ ᱦᱚᱧᱦᱟᱨᱤᱧ᱾ ᱟᱛᱳ ᱨᱮᱜᱮ ᱠᱟᱹᱦᱤ ᱱᱟ ᱠᱟᱹᱦᱤ ᱟᱵᱚ ᱱᱤᱭᱟᱹᱛᱮ ᱟᱛᱳ ᱟᱛᱳ ᱵᱚᱱ ᱫᱚᱦᱚᱜ ᱠᱟᱱᱟ ᱵᱟᱝ, ᱠᱟᱹᱦᱤ ᱱᱟ ᱠᱟᱹᱦᱤ ᱟᱵᱚ ᱟᱵᱚᱣᱟᱜ ᱥᱚᱢᱟᱡᱽ ᱵᱚᱱ ᱵᱟᱹᱲᱤᱡ ᱮᱫᱟ᱾ ᱱᱤᱭᱟᱹ ᱜᱮ ᱢᱤᱫᱴᱮᱱ ᱤᱧᱟᱹᱜ ᱢᱮᱥᱮᱡᱽ ᱛᱟᱦᱮᱱᱟ, ANH news ᱯᱟᱦᱴᱟ ᱥᱮᱫ ᱠᱷᱚᱱ ᱱᱤᱭᱟᱹ ᱜᱮ ᱢᱮᱥᱮᱡᱽ ᱛᱟᱦᱮᱱᱟ ᱵᱚᱭᱦᱟ᱾ ᱟᱯᱮ ᱱᱤᱭᱟᱹ ᱵᱷᱤᱰᱤᱭᱳ ᱯᱮ ᱧᱮᱞᱮᱫ ᱠᱟᱱ ᱠᱷᱟᱱ ᱥᱮᱭᱟᱨ ᱯᱮ, ᱪᱮᱫᱟᱜ ᱦᱤᱡᱩᱜ ᱠᱟᱱ ᱠᱩᱲᱤ ᱠᱚᱣᱟᱜ ᱥᱮ ᱜᱤᱫᱟᱹᱨ ᱯᱤᱫᱟᱹᱨᱟᱜ ᱵᱷᱚᱵᱤᱥ ᱵᱟᱝ ᱵᱟᱹᱲᱤᱡᱚᱜ, ᱟᱨ ᱥᱮ ᱩᱱᱠᱩ ᱨᱮᱱ ᱜᱤᱫᱟᱹᱨ ᱯᱤᱫᱟᱹᱨ ᱡᱮ ᱢᱟᱢᱟ ᱚᱲᱟᱜ ᱨᱮᱱᱟᱜ ᱡᱮ ᱵᱷᱚᱵᱤᱥ ᱛᱟᱦᱮᱱ ᱠᱟᱱ, ᱤᱧ ᱢᱟᱢᱟ ᱚᱲᱟᱜ ᱤᱧ ᱥᱚᱠ ᱛᱟᱦᱮᱱ ᱠᱟᱱ, ᱢᱟᱢᱟ ᱚᱲᱟᱜ ᱤᱧ ᱪᱟᱞᱟᱜᱼᱟ, ᱥᱮ ᱜᱤᱫᱽᱨᱟᱹ ᱠᱚᱣᱟᱜ ᱧᱮᱞ ᱠᱚᱣᱟ ᱯᱮ ᱵᱚᱞᱮ ᱤᱧ ᱢᱟᱢᱟ ᱚᱲᱟᱜ ᱤᱧ ᱪᱟᱞᱟᱜᱼᱟ, ᱢᱟᱢᱟ ᱚᱲᱟᱜ ᱱᱤᱝᱠᱟᱱ ᱥᱚᱠ ᱛᱟᱦᱮᱱ ᱠᱟᱱ ᱛᱟᱠᱚᱣᱟ, ᱞᱮᱠᱤᱱ ᱚᱱᱟ ᱩᱱᱠᱩᱣᱟᱜ ᱢᱟᱢᱟ ᱚᱲᱟᱜ ᱪᱟᱞᱟᱜ ᱨᱮᱱᱟᱜ ᱯᱮ ᱡᱚᱛᱚ ᱯᱮ ᱨᱮᱡ ᱜᱤᱰᱤᱭᱮᱫ ᱠᱚᱣᱟ ᱜᱤᱫᱽᱨᱟᱹᱣᱟᱜ᱾ ᱱᱤᱭᱟᱹ ᱴᱷᱤᱠ ᱵᱟᱝ ᱦᱩᱭᱩᱜ ᱠᱟᱱᱟ᱾ ᱟᱯᱮ ᱵᱟ ᱢᱚᱡᱽ ᱢᱚᱥᱛᱤ ᱫᱟ 5-10 ᱢᱤᱱᱤᱴ ᱞᱟᱹᱜᱤᱫ, ᱞᱮᱠᱤᱱ ᱜᱤᱫᱽᱨᱟᱹᱣᱟᱜ ᱵᱷᱚᱵᱤᱥ ᱡᱚ ᱚᱱᱟ ᱵᱟᱝ ᱵᱟᱹᱲᱤᱡ ᱩᱛᱟᱹᱨᱮᱫ ᱛᱟᱵᱚ, ᱵᱟᱹᱲᱤᱡ ᱩᱛᱟᱹᱨᱮᱫ ᱛᱟᱯᱮ᱾ ᱟᱛᱳ ᱟᱛᱳ ᱨᱮᱜᱮ ᱵᱟᱹᱦᱩ ᱡᱟᱶᱟᱭᱚᱜ, ᱟᱛᱳ ᱟᱛᱳ ᱨᱮᱜᱮ ᱛᱟᱦᱮᱱ, ᱱᱤᱭᱟᱹ ᱴᱷᱤᱠ ᱵᱟᱝ ᱟᱹᱭᱠᱟᱹᱜ ᱠᱟᱱᱟ᱾ ᱟᱜᱟᱨ ᱥᱚᱢᱟᱡᱽᱫᱟᱨ ᱜᱮ ᱠᱷᱟᱡ ᱫᱚ ᱱᱤᱭᱟᱹ ᱵᱷᱤᱰᱤᱭᱳ ᱥᱮᱭᱟᱨ ᱯᱮ ᱡᱟᱫᱟ ᱥᱮ ᱡᱟᱫᱟ, ᱟᱨ ᱱᱤᱭᱟᱹ ᱪᱮᱱᱮᱞ ᱥᱟᱯᱳᱨᱴᱚᱜ ᱯᱮ ᱱᱟᱥᱮᱭᱟᱜ, ᱟᱨ ᱱᱤᱝᱠᱟᱱ ᱥᱤᱠᱷᱱᱟᱹᱛ ᱮ ᱮᱢᱟᱣ ᱯᱮᱭᱟ, ᱥᱤᱠᱷᱱᱟᱹᱛ ᱜᱮ ᱮᱢᱚᱜᱼᱟ ᱠᱟᱹᱦᱤ ᱱᱟ ᱠᱟᱹᱦᱤ᱾ ᱟᱨ ᱥᱮᱭᱟᱨ ᱯᱮ, ᱵᱟᱹᱲᱦᱤᱭᱟᱹ ᱞᱟᱭᱤᱱ ᱨᱮᱧ ᱟᱹᱜᱩ ᱯᱮᱭᱟ, ᱥᱮ ᱤᱧ ᱦᱚᱸ ᱵᱟᱹᱲᱦᱤᱭᱟᱹ ᱞᱟᱭᱤᱱ ᱤᱧ ᱪᱟᱞᱟᱜᱼᱟ ᱟᱯᱮᱭᱟᱜ ᱪᱮᱫ ᱞᱮᱠᱟ ᱚᱱᱩᱥᱟᱨ ᱛᱮᱜᱮ᱾ ᱡᱮ ᱤᱧ ᱧᱮᱞ ᱧᱟᱢ ᱮᱫᱟ ᱥᱚᱢᱟᱡᱽ ᱨᱮ ᱵᱩᱜᱤ ᱵᱟᱹᱲᱤᱡ ᱦᱩᱭᱩᱜ ᱠᱟᱱᱟ, ᱚᱱᱟ ᱠᱟᱛᱷᱟᱧ ᱨᱚᱲ ᱜᱮᱭᱟ᱾ ᱟᱨ ᱱᱤᱝᱠᱟᱱ ᱠᱟᱛᱷᱟ ᱨᱚᱲ ᱞᱟᱹᱜᱤᱫ ᱚᱠᱚᱭᱴᱟᱜ ᱦᱚᱸ ᱵᱟᱝ ᱫᱚ ᱢᱟᱹᱡᱷᱤ ᱯᱟᱨᱜᱟᱱᱟ ᱱᱤᱭᱟᱹ ᱠᱟᱛᱷᱟ ᱠᱚ ᱨᱚᱲ ᱮᱫᱟ, ᱵᱟᱝ ᱫᱚ ᱪᱮᱫ᱾ ᱱᱤᱭᱟᱹ ᱨᱮ ᱢᱤᱫᱴᱮᱱ ᱨᱩᱞ ᱵᱮᱱᱟᱣ ᱦᱳᱱᱟ ᱪᱟᱦᱤᱭᱮ, ᱟᱛᱳ ᱟᱛᱳ ᱨᱮ ᱡᱟᱶᱟᱭ ᱵᱟᱹᱦᱩ ᱵᱟᱝ ᱫᱚᱨᱠᱟᱨ, ᱟᱜᱟᱨ ᱫᱚᱨᱠᱟᱨᱚᱜ ᱠᱷᱟᱡ ᱵᱚᱞᱮ ᱚᱱᱠᱟᱱᱟᱜ ᱠᱟᱹᱲᱤ ᱠᱟᱨᱣᱟᱭ, ᱠᱟᱹᱱᱩᱱ ᱫᱚᱦᱚᱭᱟ, ᱫᱚ ᱚᱱᱠᱟᱛᱮ ᱦᱩᱭᱩᱜ᱾ ᱵᱟᱠᱷᱟᱡ ᱫᱚ ᱵᱚᱭᱦᱟ ᱟᱛᱳ ᱟᱛᱳᱢ ᱡᱟᱶᱟᱭ ᱵᱟᱹᱦᱩᱜᱼᱟ, ᱠᱟᱹᱦᱤ ᱱᱟ ᱠᱟᱹᱦᱤ ᱟᱢᱟᱜ ᱟᱛᱳ ᱜᱮ ᱵᱟᱹᱲᱤᱡᱚᱜᱼᱟ, ᱟᱢᱟᱜ ᱨᱤᱥᱛᱟ ᱜᱮ ᱵᱟᱹᱲᱤᱡᱚᱜᱼᱟ, ᱟᱨ ᱪᱮᱫ ᱦᱚᱸ ᱵᱟᱝ᱾ ᱦᱮᱸ ᱢᱟ ᱟᱪᱪᱷᱟ ᱵᱚᱭᱦᱟ, ᱵᱷᱤᱰᱤᱭᱳ ᱥᱮᱭᱟᱨ ᱯᱮ, ᱱᱤᱭᱟᱹ ᱵᱷᱤᱰᱤᱭᱳ ᱡᱟᱦᱟᱸ ᱛᱟᱠ ᱯᱳᱸᱣᱪᱷᱟᱣ ᱯᱮ, ᱱᱤᱝᱠᱟᱱᱟᱜ ᱵᱷᱤᱰᱤᱭᱳ ᱡᱟᱛᱮ ᱠᱚ ᱵᱩᱡᱷᱟᱹᱣ ᱫᱟᱲᱮᱭᱟᱜᱼᱟ, ᱱᱤᱛᱚᱜ ᱦᱤᱡᱩᱜ ᱠᱟᱱ ᱠᱩᱲᱤ ᱠᱚᱲᱟ ᱠᱚ ᱵᱩᱡᱷᱟᱹᱣ ᱫᱟᱲᱮᱭᱟᱜᱼᱟ ᱱᱤᱭᱟᱹ ᱤᱧᱟᱹᱜ ᱵᱷᱤᱰᱤᱭᱳ ᱢᱟᱫᱽᱫᱷᱚᱢ ᱛᱮ᱾ ᱢᱟ ᱛᱚᱵᱮ ᱮᱴᱟᱜ ᱵᱷᱤᱰᱤᱭᱳ ᱵᱚᱱ ᱧᱟᱯᱟᱢᱚᱜᱼᱟ᱾ ᱵᱷᱤᱰᱤᱭᱳ ᱥᱟᱵᱥᱠᱨᱟᱭᱤᱵ ᱠᱟᱜ ᱯᱮ ᱟᱨ ᱡᱟᱫᱟ ᱡᱟᱫᱟ ᱥᱮᱭᱟᱨ ᱯᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾